ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱴᱤᱠᱴᱚᱠ ᱥᱴᱟᱨ ᱱᱤᱥᱟ ᱜᱩᱨᱜᱮᱱᱟᱜ ᱵᱷᱤᱰᱤᱭᱳ ᱵᱷᱟᱭᱨᱟᱞ ᱛᱟᱭᱱᱚᱢ ᱥᱟᱱᱛᱷᱟᱞᱤ ᱨᱮᱱ ᱦᱚᱸ ᱢᱤᱫᱴᱮᱡ ᱮᱠᱴᱨᱮᱥ ᱢᱮᱱᱟᱭᱟ, ᱡᱟᱦᱟᱸᱭᱟᱜ ᱧᱩᱛᱩᱢ ᱫᱚ ᱱᱤᱥᱟ ᱠᱟᱱ ᱜᱮᱭᱟ, ᱞᱮᱠᱤᱱ ᱩᱱᱤᱭᱟᱜ ᱧᱩᱛᱩᱢ ᱫᱚ ᱠᱟᱱᱟ ᱱᱤᱥᱟ ᱦᱟᱸᱥᱫᱟ᱾ ᱟᱨ ᱩᱱᱤᱭᱟᱜ ᱢᱤᱫᱴᱮᱡ ᱵᱷᱤᱰᱤᱭᱳ ᱦᱚᱸ, ᱵᱷᱤᱰᱤᱭᱳ ᱠᱞᱤᱯ ᱵᱷᱟᱭᱨᱟᱞᱚᱜ ᱠᱟᱱᱟ ᱥᱳᱥᱟᱞ ᱢᱤᱰᱤᱭᱟ ᱨᱮ ᱵᱚᱦᱩᱛ ᱛᱮᱡᱤ ᱛᱮ᱾ ᱟᱜᱟᱨ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮᱯᱮ ᱧᱮᱞᱟ, ᱛᱚ ᱥᱟᱱᱟᱢ ᱯᱞᱮᱴᱯᱷᱚᱨᱢ ᱨᱮᱜᱮ, ᱡᱮᱭᱥᱮ ᱦᱩᱭᱱᱟ ᱤᱱᱥᱴᱟᱜᱨᱟᱢ ᱦᱩᱭᱱᱟ, ᱯᱷᱮᱥᱵᱩᱠ ᱦᱩᱭᱱᱟ, ᱤᱭᱩᱴᱤᱭᱩᱵ ᱦᱩᱭᱱᱟ, ᱭᱟ ᱛᱚ ᱥᱳᱥᱟᱞ ᱢᱤᱰᱤᱭᱟ ᱨᱮ ᱵᱚᱦᱩᱛ ᱡᱟᱫᱟ ᱚᱱᱟ ᱵᱷᱤᱰᱤᱭᱳ ᱵᱷᱟᱭᱨᱟᱞᱚᱜ ᱠᱟᱱᱟ᱾ ᱟᱨ ᱚᱱᱟ ᱵᱷᱤᱰᱤᱭᱳ ᱨᱮᱱᱟᱜ ᱪᱮᱫ ᱠᱟᱱᱟ ᱥᱟᱪ ᱵᱟᱝ ᱠᱟᱱᱟ, ᱚᱱᱟ ᱫᱚ ᱱᱚᱣᱟ ᱵᱷᱤᱰᱤᱭᱳ ᱨᱮ ᱯᱩᱨᱟᱹ ᱵᱚᱱ ᱵᱟᱲᱟᱭᱟ᱾ ᱟᱭᱢᱟ ᱜᱟᱱ ᱤᱭᱩᱴᱩᱵᱟᱨ ᱟᱯᱱᱟ ᱟᱯᱱᱟ ᱳᱯᱤᱱᱤᱭᱚᱱ ᱠᱚ ᱮᱢ ᱪᱩᱠᱟᱹᱣ ᱠᱟᱜᱼᱟ, ᱟᱭᱢᱟ ᱜᱟᱱ ᱨᱳᱥᱴᱟᱨ ᱟᱯᱱᱟ ᱟᱯᱱᱟ ᱳᱯᱤᱱᱤᱭᱚᱱ ᱠᱚ ᱮᱢ ᱪᱩᱠᱟᱹᱣ ᱠᱟᱜᱼᱟ᱾ ᱟᱨ ᱥᱟᱛᱷ ᱨᱮ ᱱᱚᱣᱟ ᱵᱷᱤᱰᱤᱭᱳ ᱨᱮᱱᱟᱜ ᱟᱭᱢᱟ ᱦᱚᱲ ᱥᱟᱪ ᱦᱚᱸᱠᱚ ᱢᱮᱱ ᱠᱟᱜᱼᱟ ᱠᱤ ᱱᱚᱣᱟ ᱠᱟᱱ ᱜᱮᱭᱟ ᱥᱟᱪ ᱫᱚ, ᱠᱤ ᱩᱱᱤ ᱫᱚ ᱚᱱᱟ ᱡᱮ ᱵᱷᱤᱰᱤᱭᱳ ᱢᱮᱱᱟᱜᱼᱟ, ᱚᱱᱟ ᱫᱚ ᱱᱤᱥᱟ ᱦᱟᱸᱥᱫᱟ ᱟᱜ ᱵᱷᱤᱰᱤᱭᱳ ᱠᱟᱱ ᱜᱮᱭᱟ᱾ ᱵᱟᱝᱢᱟ ᱯᱟᱨᱴᱤ ᱠᱚ ᱢᱟᱱᱟᱣᱮᱫ ᱛᱟᱦᱮᱱᱟ ᱟᱨ ᱯᱟᱨᱴᱤ ᱢᱟᱱᱟᱣ ᱰᱩᱨᱮᱥᱚᱱ ᱨᱮᱜᱮ ᱩᱱᱠᱩ ᱫᱚ ᱡᱟᱦᱟᱸᱴᱟᱜ ᱦᱟᱨᱠᱟᱛ ᱠᱚ ᱠᱟᱹᱢᱤ ᱟᱠᱟᱫ, ᱚᱱᱟ ᱧᱮᱞᱚᱜ ᱠᱟᱱᱟ ᱡᱟᱦᱟᱸ ᱵᱷᱤᱰᱤᱭᱳ ᱨᱮ, ᱚᱱᱟ ᱫᱚ ᱦᱩᱭ ᱞᱮᱱᱟ᱾ ᱢᱮᱱᱠᱷᱟᱱ ᱚᱱᱟ ᱫᱚ ᱢᱤᱫᱴᱮᱱ ᱯᱨᱟᱭᱵᱷᱮᱴ ᱞᱟᱭᱤᱯᱷ ᱠᱟᱱᱟ᱾ ᱟᱜᱟᱨ ᱩᱱᱤ ᱟᱡ ᱨᱮᱱ ᱵᱚᱭᱯᱷᱨᱮᱱᱰ ᱠᱟᱱᱟ ᱪᱮ ᱡᱟᱦᱟᱱᱤᱡ ᱠᱟᱱ ᱜᱮ, ᱚᱱᱟ ᱫᱚ ᱢᱤᱫᱴᱮᱱ ᱯᱨᱟᱭᱵᱷᱮᱴ ᱞᱟᱭᱤᱯᱷ ᱛᱟᱦᱮᱸ ᱞᱮᱱᱟ ᱟᱨ ᱯᱨᱟᱭᱵᱷᱮᱴ ᱞᱟᱭᱤᱯᱷ ᱥᱳᱥᱟᱞ ᱢᱤᱰᱤᱭᱟ ᱨᱮ ᱟᱹᱜᱩ ᱫᱚ ᱵᱟᱝ ᱫᱚᱨᱠᱟᱨ ᱛᱟᱦᱮᱸ ᱠᱟᱱᱟ᱾ ᱞᱮᱠᱤᱱ ᱚᱠᱟ ᱞᱮᱠᱟᱛᱮ ᱱᱚᱣᱟ ᱵᱷᱤᱰᱤᱭᱳ ᱢᱚᱛᱞᱚᱵ ᱞᱤᱠ ᱮᱱᱟ ᱟᱨ ᱪᱤᱠᱟᱛᱮ ᱥᱳᱥᱟᱞ ᱢᱤᱰᱤᱭᱟ ᱛᱟᱠ ᱯᱚᱦᱚᱸᱪᱟᱣ ᱮᱱᱟ, ᱱᱚᱣᱟ ᱫᱚ ᱢᱤᱫᱴᱮᱱ ᱪᱤᱱᱛᱟᱹ ᱨᱮᱱᱟᱜ ᱵᱤᱥᱚᱭ ᱠᱟᱱᱟ᱾ ᱠᱷᱟᱥᱠᱟᱨ ᱡᱟᱦᱟᱸᱭ ᱢᱮᱱᱟᱭᱟ ᱱᱤᱥᱟ ᱦᱟᱸᱥᱫᱟ, ᱡᱟᱦᱟᱸᱭ ᱫᱚ ᱜᱩᱦᱩᱢ ᱫᱤᱯᱤᱞ ᱨᱮᱱ ᱦᱤᱨᱳᱭᱤᱱ ᱠᱟᱱᱟᱭ᱾ ᱟᱯᱮ ᱡᱚᱛᱚ ᱦᱚᱲ ᱯᱮ ᱧᱮᱞ ᱞᱮᱫᱮᱭᱟ ᱜᱩᱦᱩᱢ ᱫᱤᱯᱤᱞ ᱨᱮ, ᱟᱨ ᱠᱟᱯᱷᱤ ᱴᱨᱮᱱᱰᱤᱝ ᱨᱮ ᱜᱟᱱᱟ ᱛᱟᱦᱮᱸ ᱠᱟᱱᱟ, ᱧᱮᱞ ᱞᱮᱫ ᱜᱮᱭᱟ ᱯᱮ᱾ ᱞᱮᱠᱤᱱ ᱡᱟᱦᱟᱸ ᱱᱚᱣᱟ ᱵᱷᱤᱰᱤᱭᱳ ᱱᱤᱛᱚᱜ ᱵᱷᱟᱭᱨᱟᱞ ᱠᱟᱱᱟ, ᱱᱚᱣᱟ ᱫᱚ ᱢᱤᱫᱴᱮᱡ ᱢᱚᱛᱞᱚᱵ ᱟᱵᱚᱣᱟᱜ ᱥᱳᱥᱟᱭᱴᱤ ᱞᱟᱹᱜᱤᱫ ᱢᱤᱫᱴᱮᱡ ᱛᱷᱚᱲᱟ ᱥᱚᱨᱢᱱᱟᱠ ᱠᱟᱛᱷᱟ ᱠᱟᱱᱟ ᱠᱤ ᱱᱚᱝᱠᱟ ᱱᱚᱝᱠᱟᱱᱟᱜ ᱵᱷᱤᱰᱤᱭᱳ ᱵᱟᱝ ᱵᱷᱟᱭᱨᱟᱞᱚᱜ ᱪᱮ᱾ ᱪᱮᱫᱟᱜ ᱥᱮ ᱱᱮᱛᱟᱨ ᱫᱚ ᱥᱳᱥᱟᱞ ᱢᱤᱰᱤᱭᱟ ᱨᱮ ᱦᱟᱨᱮᱠ ᱮᱡᱽ ᱜᱨᱩᱯ ᱨᱮᱱ ᱦᱚᱲ ᱠᱚ ᱡᱩᱲᱟᱹᱣ ᱠᱟᱱᱟ᱾ ᱟᱜᱟᱨ ᱢᱟᱱ ᱞᱮᱛᱮ ᱦᱮᱸ ᱱᱩᱠᱩ ᱡᱟᱦᱟᱸ ᱦᱤᱨᱳᱭᱤᱱ ᱢᱮᱱᱟᱜ ᱠᱚᱣᱟ, ᱱᱩᱠᱩ ᱴᱷᱮᱡ ᱦᱚᱲ ᱱᱟᱥᱮᱱᱟᱜ ᱛᱷᱚᱲᱟ ᱜᱟᱱ ᱢᱳᱴᱤᱵᱷᱮᱴ ᱧᱟᱢ ᱪᱷᱚᱲ ᱠᱟᱛᱮ ᱟᱜᱟᱨ ᱱᱚᱝᱠᱟᱱᱟᱜ ᱵᱷᱤᱰᱤᱭᱳ ᱵᱷᱟᱭᱨᱟᱞᱚᱜᱼᱟ ᱩᱱᱠᱩᱣᱟᱜ ᱜᱮ, ᱛᱚ ᱢᱤᱫᱴᱮᱡ ᱫᱤᱠᱠᱟᱛ ᱨᱮᱱᱟᱜ ᱠᱟᱛᱷᱟ ᱠᱟᱱᱟ᱾ ᱥᱟᱛᱷ ᱨᱮ ᱟᱜᱟᱨ ᱱᱚᱣᱟ ᱵᱷᱤᱰᱤᱭᱳ ᱪᱤᱠᱟᱛᱮ ᱵᱷᱟᱭᱨᱟᱞᱟ, ᱱᱚᱣᱟ ᱵᱟᱨᱮ ᱛᱮᱵᱚᱱ ᱰᱤᱥᱠᱟᱥᱟ᱾ ᱞᱮᱠᱤᱱ ᱵᱷᱤᱰᱤᱭᱳ ᱵᱟᱝ ᱵᱷᱟᱭᱨᱟᱞᱚᱜ ᱪᱮ, ᱥᱟᱱᱟᱢ ᱠᱷᱚᱱ ᱞᱟᱦᱟ ᱨᱮᱫᱚ ᱱᱚᱣᱟ ᱜᱮ ᱤᱧ ᱫᱩᱧ ᱢᱮᱱᱟ, ᱵᱷᱤᱰᱤᱭᱳ ᱫᱚ ᱱᱚᱝᱠᱟᱱᱟᱜ ᱵᱷᱤᱰᱤᱭᱳ ᱥᱳᱥᱟᱞ ᱢᱤᱰᱤᱭᱟ ᱨᱮ ᱵᱤᱞᱠᱩᱞ ᱜᱮ ᱵᱟᱝ ᱵᱷᱟᱭᱨᱟᱞᱚᱜ ᱪᱮ᱾ ᱞᱮᱠᱤᱱ ᱵᱷᱟᱭᱨᱟᱞ ᱦᱩᱭ ᱪᱩᱠᱟᱹᱣ ᱠᱟᱱᱟ᱾ ᱛᱚ ᱱᱚᱣᱟ ᱵᱷᱤᱰᱤᱭᱳ ᱫᱚ ᱵᱟᱲᱟᱭᱚᱜ ᱠᱟᱱᱟ ᱠᱤ ᱡᱮᱭᱥᱮ ᱠᱤ ᱡᱟᱦᱟᱸᱭ ᱱᱤᱥᱟ ᱦᱟᱸᱥᱫᱟ ᱢᱮᱱᱟᱭᱟ, ᱩᱱᱤᱭᱟᱜ ᱚᱱᱩᱢᱚᱛᱤ ᱛᱮ ᱱᱚᱣᱟ ᱵᱷᱤᱰᱤᱭᱳ ᱢᱚᱛᱞᱚᱵ ᱦᱮᱡ ᱠᱟᱱᱟ ᱥᱮ ᱵᱟᱝ ᱦᱮᱡ ᱠᱟᱱᱟ, ᱱᱚᱣᱟ ᱨᱮᱱᱟᱜ ᱯᱩᱨᱟᱹ ᱯᱷᱩᱞ ᱡᱟᱱᱠᱟᱨᱤ ᱦᱚᱸ ᱵᱟᱹᱱᱩᱜ ᱛᱤᱧᱟᱹ᱾ ᱚᱠᱚᱭᱴᱟᱜ ᱤᱭᱩᱴᱩᱵᱟᱨ ᱨᱮᱭᱟᱜ ᱨᱳᱥᱴᱟᱨ ᱦᱚᱸ ᱱᱚᱣᱟ ᱡᱟᱱᱠᱟᱨᱤ ᱫᱚ ᱵᱟᱠᱚ ᱞᱟᱹᱭ ᱫᱟᱲᱮᱭᱟᱜ ᱠᱟᱱᱟ᱾ ᱞᱮᱠᱤᱱ ᱱᱤᱛᱚᱜ ᱯᱟᱛᱟ ᱪᱟᱞᱟᱜ ᱠᱟᱱᱟ ᱠᱤ ᱭᱟ ᱛᱚ ᱱᱚᱣᱟ ᱵᱷᱤᱰᱤᱭᱳ ᱩᱱᱤᱭᱟᱜ ᱥᱚᱦᱢᱚᱛᱤ ᱛᱮ ᱦᱩᱭ ᱫᱟᱲᱮᱭᱟᱜᱼᱟ, ᱭᱟ ᱛᱚ ᱩᱱᱤᱭᱟᱜ ᱵᱷᱤᱰᱤᱭᱳ ᱡᱟᱦᱟᱸᱭ ᱚᱱᱠᱟ ᱢᱚᱛᱞᱚᱵ ᱯᱟᱨᱴᱤ ᱠᱮ ᱰᱩᱨᱮᱥᱚᱱ ᱨᱮᱠᱚ ᱨᱮᱠᱚᱨᱰ ᱠᱟᱛᱮ ᱱᱚᱣᱟ ᱥᱳᱥᱟᱞ ᱢᱤᱰᱤᱭᱟ ᱨᱮᱠᱚ ᱰᱟᱞᱟᱣ ᱠᱟᱜᱼᱟ, ᱱᱚᱣᱟ ᱦᱩᱭ ᱫᱟᱲᱮᱭᱟᱜᱼᱟ, ᱭᱟ ᱛᱚ ᱵᱚᱦᱩᱛ ᱠᱩᱪ ᱦᱩᱭ ᱫᱟᱲᱮᱭᱟᱜᱼᱟ, ᱴᱷᱤᱠ ᱥᱮ᱾ ᱞᱮᱠᱤᱱ ᱡᱟᱦᱟᱸ ᱱᱤᱛᱚᱜ ᱥᱳᱥᱟᱞ ᱢᱤᱰᱤᱭᱟ ᱨᱮ ᱵᱷᱤᱰᱤᱭᱳ ᱵᱷᱟᱭᱨᱟᱞ ᱠᱟᱱᱟ, ᱱᱚᱣᱟ ᱫᱚ ᱢᱤᱫᱴᱮᱱ ᱟᱵᱚ ᱥᱟᱱᱛᱟᱲ ᱥᱳᱥᱟᱭᱴᱤ ᱞᱟᱹᱜᱤᱫ ᱵᱚᱦᱩᱛ ᱦᱤ ᱢᱚᱛᱞᱚᱵ ᱥᱚᱨᱢᱱᱟᱠ ᱠᱟᱛᱷᱟ ᱠᱟᱱᱟ, ᱱᱚᱝᱠᱟᱱᱟᱜ ᱵᱷᱤᱰᱤᱭᱳ ᱵᱟᱝ ᱵᱷᱟᱭᱨᱟᱞᱚᱜ ᱪᱟᱹᱦᱤ᱾ ᱟᱭᱢᱟ ᱜᱟᱱ ᱵᱚᱞᱤᱣᱩᱰ ᱟᱜᱟᱨ ᱵᱚᱞᱤᱣᱩᱰ ᱨᱮᱱ ᱡᱟᱦᱟᱸ ᱮᱠᱴᱚᱨ, ᱮᱠᱴᱨᱮᱥ ᱭᱟ ᱛᱚ ᱴᱤᱠᱴᱚᱠ ᱥᱴᱟᱨ ᱡᱟᱦᱟᱸ ᱫᱚᱧ ᱞᱟᱹᱭᱟᱫ ᱯᱮ ᱱᱤᱥᱟ ᱜᱩᱨᱜᱮᱱᱟᱜ ᱵᱷᱤᱰᱤᱭᱳ ᱵᱷᱟᱭᱨᱟᱞ ᱞᱮᱱᱟ, ᱟᱞᱟᱜᱽ ᱪᱤᱡᱽ ᱛᱟᱦᱮᱸ ᱠᱟᱱᱟ᱾ ᱞᱮᱠᱤᱱ ᱟᱵᱚᱣᱟᱜ ᱱᱤᱛᱚᱜ ᱚᱱᱠᱟ ᱦᱚᱸ ᱴᱟᱭᱤᱢ ᱦᱮᱡ ᱪᱩᱠᱟᱹᱣ ᱮᱱᱟ ᱠᱤ ᱥᱟᱱᱛᱷᱟᱞ ᱨᱮᱦᱚᱸ ᱡᱟᱦᱟᱸ ᱛᱤᱱᱟᱹᱜ ᱦᱤᱨᱳ ᱦᱤᱨᱳᱭᱤᱱ ᱢᱮᱱᱟᱜ ᱠᱚᱣᱟ ᱭᱟ ᱛᱚ ᱚᱱᱠᱟᱱᱤᱡ ᱢᱚᱛᱞᱚᱵ ᱚᱱᱠᱟᱱ ᱢᱟᱭᱤᱱᱰ ᱵᱟᱞᱟ ᱦᱚᱲ ᱢᱮᱱᱟᱜ ᱠᱚᱣᱟ ᱡᱟᱦᱟᱸ ᱫᱚ ᱱᱚᱝᱠᱟᱱᱟᱜ ᱵᱷᱤᱰᱤᱭᱳ ᱠᱚ ᱵᱷᱟᱭᱨᱟᱞ ᱮᱫᱟ᱾ ᱡᱟᱦᱟᱸ ᱪᱤᱠᱟᱹ ᱜᱮ ᱦᱩᱭᱱᱟ, ᱱᱤᱛᱚᱜ ᱱᱚᱣᱟ ᱵᱷᱤᱰᱤᱭᱳ ᱡᱟᱦᱟᱸ ᱵᱷᱟᱭᱨᱟᱞ ᱠᱟᱱᱟ ᱥᱳᱥᱟᱞ ᱢᱤᱰᱤᱭᱟ ᱨᱮ, ᱱᱚᱣᱟ ᱯᱨᱚᱛᱤ ᱱᱤᱥᱟ ᱦᱟᱸᱥᱫᱟ ᱡᱟᱦᱟᱸᱭ ᱢᱮᱱᱟᱭᱟ, ᱡᱟᱦᱟᱸ ᱫᱚ ᱜᱩᱢ ᱫᱤᱯᱤᱞ ᱨᱮᱱ ᱮᱠᱴᱨᱮᱥ ᱠᱟᱱᱟᱭ, ᱦᱤᱨᱳᱭᱤᱱ ᱠᱟᱱᱟᱭ, ᱩᱱᱤ ᱫᱚ ᱥᱴᱨᱤᱠᱴ ᱮᱠᱥᱚᱱ ᱦᱟᱛᱟᱣ ᱪᱟᱹᱦᱤ ᱱᱚᱣᱟ ᱨᱮ, ᱠᱟᱹᱱᱩᱱᱤ ᱠᱟᱨᱣᱟᱭ ᱦᱩᱭᱩᱜ ᱪᱟᱹᱦᱤ ᱱᱚᱣᱟ ᱪᱚᱞᱛᱤ ᱛᱮ᱾ ᱡᱟᱦᱟᱸᱭ ᱦᱚᱲ ᱱᱚᱣᱟ ᱵᱷᱤᱰᱤᱭᱳ ᱠᱚ ᱟᱯᱞᱳᱰ ᱠᱟᱜᱼᱟ ᱥᱳᱥᱟᱞ ᱢᱤᱰᱤᱭᱟ ᱨᱮ, ᱩᱱᱠᱩ ᱛᱷᱚᱲᱟ ᱠᱟᱹᱱᱩᱱᱤ ᱠᱟᱨᱣᱟᱭ ᱦᱩᱭᱩᱜ ᱪᱟᱹᱦᱤ, ᱟᱨ ᱵᱟᱝᱠᱷᱟᱱ ᱦᱤᱡᱩᱜ ᱠᱟᱱ ᱫᱤᱱ ᱨᱮ ᱟᱭᱢᱟ ᱜᱟᱱ ᱱᱚᱝᱠᱟ ᱟᱭᱢᱟ ᱮᱠᱴᱨᱮᱥ ᱥᱟᱶᱛᱮ, ᱟᱭᱢᱟ ᱮᱠᱴᱚᱨ ᱥᱟᱶᱛᱮ ᱱᱚᱝᱠᱟᱱᱟᱜ ᱜᱷᱚᱴᱱᱟ ᱦᱩᱭ ᱫᱟᱲᱮᱭᱟᱜᱼᱟ᱾ ᱚᱱᱟᱛᱮ ᱡᱟᱦᱟᱸ ᱛᱤᱱᱟᱹᱜ ᱢᱚᱛᱞᱚᱵ ᱱᱚᱣᱟ ᱵᱷᱤᱰᱤᱭᱳ ᱦᱚᱲ ᱯᱮ ᱧᱮᱞ ᱮᱫᱟ, ᱡᱚᱛᱚ ᱦᱚᱲᱟᱜ ᱠᱚᱢᱮᱱᱴ ᱨᱮ ᱞᱟᱹᱭ ᱯᱮ ᱠᱤ ᱱᱚᱣᱟ ᱴᱟᱭᱤᱢ ᱨᱮ ᱱᱤᱥᱟ ᱦᱟᱸᱥᱫᱟ ᱪᱮᱫ ᱪᱤᱠᱟᱹ ᱪᱟᱹᱦᱤ᱾ ᱟᱨ ᱤᱧᱟᱹᱜ ᱢᱮᱱ ᱫᱚ ᱢᱮᱱᱟᱜᱼᱟ ᱠᱤ ᱩᱱᱤ ᱠᱟᱹᱱᱩᱱᱤ ᱮᱠᱥᱚᱱ ᱦᱟᱛᱟᱣ ᱪᱟᱹᱦᱤ, ᱟᱨ ᱡᱟᱦᱟᱸ ᱛᱤᱱᱟᱹᱜ ᱦᱚᱲ ᱱᱚᱣᱟ ᱨᱮ, ᱱᱚᱣᱟ ᱯᱟᱨᱴᱤ ᱨᱮᱠᱚ ᱥᱟᱢᱤᱞ ᱠᱚ ᱛᱟᱦᱮᱸ ᱞᱮᱱᱟ, ᱩᱱᱠᱩ ᱡᱚᱛᱚ ᱦᱚᱲ ᱥᱟᱶᱛᱮ ᱯᱩᱪᱷᱛᱟᱪᱷ ᱦᱩᱭᱩᱜ ᱪᱟᱹᱦᱤ ᱠᱤ ᱱᱚᱣᱟ ᱵᱷᱤᱰᱤᱭᱳ ᱚᱠᱚᱭ ᱟᱯᱞᱳᱰ ᱠᱟᱜᱼᱟ, ᱢᱚᱛᱞᱚᱵ ᱚᱠᱚᱭ ᱰᱟᱞᱟᱣ ᱠᱟᱜᱼᱟ ᱥᱳᱥᱟᱞ ᱢᱤᱰᱤᱭᱟ ᱨᱮ᱾ ᱢᱟ ᱮᱱᱠᱷᱟᱱ ᱱᱚᱣᱟ ᱵᱷᱤᱰᱤᱭᱳ ᱨᱮ ᱱᱤᱱᱟᱹᱜ ᱜᱮ ᱤᱧᱟᱹᱜ ᱚᱯᱤᱱᱤᱭᱚᱱ ᱤᱧ ᱮᱢ ᱮᱫᱟ, ᱟᱨ ᱟᱯᱮ ᱠᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱯᱮ ᱧᱮᱞ ᱠᱮᱫ ᱛᱤᱧᱟᱹ᱾ ᱢᱟ ᱮᱱᱠᱷᱟᱱ ᱡᱚᱦᱟᱨ᱾